ᱟᱨ ᱱᱤᱛᱚᱜ ᱫᱚ ᱱᱟᱦᱟᱜ ᱟᱹᱞᱤᱧ ᱥᱤᱨᱤᱥᱯᱟᱲᱟ ᱥᱮᱫ ᱞᱤᱧ ᱚᱰᱚᱠ ᱮᱱᱟ, ᱟᱨ ᱤᱱᱟᱹ ᱦᱤᱞᱳᱜᱟᱜ ᱡᱟᱦᱟᱸ ᱠᱟᱛᱷᱟ ᱛᱟᱦᱮᱸ ᱠᱟᱱ ᱛᱟᱦᱮᱸᱫ ᱡᱮ ᱟᱵᱚᱨᱮᱱ ᱠᱚᱲᱟ ᱠᱚ ᱵᱚᱞ ᱠᱚ ᱮᱱᱮᱡᱟ ᱢᱮᱱᱛᱮ, ᱟᱫᱚ ᱫᱮᱞᱟ ᱵᱚᱱ ᱠᱚᱲᱟ ᱠᱚᱜᱮ ᱱᱟᱦᱟᱜ ᱵᱚᱱ ᱧᱮᱞ ᱟᱹᱜᱩ ᱠᱚᱣᱟ᱾ ᱟᱨ ᱩᱱᱠᱩ ᱫᱚ ᱜᱟᱹᱰᱤ ᱨᱮᱞᱤᱧ ᱫᱮᱡ ᱠᱟᱜ ᱠᱚᱣᱟ, ᱛᱚ ᱩᱱᱠᱩᱣᱟᱜ ᱵᱷᱤᱰᱤᱭᱳ ᱠᱞᱤᱯ ᱫᱚ ᱵᱟᱹᱞᱤᱧ ᱫᱚᱦᱚ ᱞᱮᱜᱼᱟ, ᱟᱨ ᱟᱹᱞᱤᱧ ᱦᱚᱸ ᱵᱮᱥᱛᱚ ᱞᱤᱧ ᱛᱟᱦᱮᱸ ᱠᱟᱱᱟ, ᱜᱟᱹᱰᱤ ᱨᱮᱞᱤᱧ ᱫᱮᱡᱚᱜ ᱠᱟᱱ ᱛᱟᱦᱮᱸᱫ ᱵᱚᱥ ᱨᱮ, ᱟᱨ ᱟᱹᱞᱤᱧ ᱫᱚ ᱵᱟᱭᱤᱠ ᱛᱮᱞᱤᱧ ᱥᱮᱱᱚᱜ ᱠᱟᱱᱟ᱾ ᱟᱨ ᱫᱮᱠᱷᱤ ᱵᱚ, ᱚᱱᱟ ᱯᱩᱨᱩᱞᱤᱭᱟᱹ ᱥᱮᱫ ᱜᱮ ᱥᱮᱱ ᱠᱟᱛᱮ ᱱᱟᱦᱟᱜ ᱟᱠᱚ ᱥᱟᱞᱟᱜ ᱵᱚᱱ ᱧᱮᱯᱮᱞᱟ, ᱯᱮᱱᱴᱤᱝ ᱚᱱᱟ ᱠᱚ, ᱟᱨ ᱟᱠᱚᱣᱟᱜ ᱢᱮᱪ ᱚᱠᱟ ᱞᱮᱠᱟ ᱦᱩᱭᱩᱜ ᱠᱟᱱᱟ, ᱟᱨ ᱧᱮᱞᱟ ᱵᱚᱱ ᱡᱚᱛᱚ ᱦᱚᱲ ᱛᱮᱜᱮ ᱱᱟᱦᱟᱜ᱾ ᱛᱚᱵᱮ ᱫᱮᱞᱟ ᱵᱚᱱ, ᱚᱱᱠᱟ ᱠᱚᱱᱴᱤᱱᱤᱭᱩ ᱛᱟᱦᱮᱱ ᱢᱟ ᱵᱚᱱ᱾ ᱟᱨ ᱱᱤᱛᱚᱜ ᱫᱚ ᱱᱟᱦᱟᱜ ᱟᱞᱮ ᱯᱩᱨᱩᱞᱤᱭᱟᱹ ᱞᱮ ᱥᱮᱴᱮᱨ ᱟᱠᱟᱱᱟ᱾ ᱟᱨ ᱠᱚᱲᱟ ᱠᱚ ᱱᱟᱦᱟᱜ ᱱᱤᱛᱚᱜ ᱯᱮᱱᱴᱤᱝ ᱧᱚᱜ ᱞᱟᱹᱜᱤᱫ ᱠᱚ ᱯᱨᱚᱥᱛᱩᱛᱚᱜ ᱠᱟᱱᱟ ᱠᱚ᱾ ᱟᱨ ᱠᱤᱪᱷᱩ ᱜᱷᱟᱹᱲᱤᱡ ᱠᱷᱟᱱ ᱜᱮ ᱱᱟᱦᱟᱜ ᱮᱱᱮᱡ ᱮᱛᱚᱦᱚᱵᱚᱜᱼᱟ᱾ ᱛᱚ ᱟᱞᱮᱭᱟᱜ ᱯᱷᱟᱥᱴ ᱢᱮᱪ ᱦᱮᱱᱟᱜᱼᱟ᱾ ᱟᱨ ᱧᱮᱞᱮᱫ ᱠᱚᱣᱟ ᱱᱩᱠᱩ ᱠᱚᱲᱟ ᱠᱚ ᱵᱩᱴ ᱠᱚᱠᱚ ᱧᱮᱞ ᱵᱟᱲᱟᱭᱮᱫᱼᱟ, ᱚᱠᱟ ᱵᱩᱴ ᱛᱮ ᱮᱱᱮᱡ ᱟᱹᱧ, ᱚᱠᱟ ᱵᱩᱴ ᱫᱚ ᱵᱟᱝᱟ᱾ ᱟᱨ ᱚᱠᱚᱭ ᱥᱟᱞᱟᱜ ᱵᱟᱹᱧ ᱵᱟᱲᱟᱭ ᱠᱟᱱᱟ, ᱦᱚᱦᱚᱭᱮᱫᱼᱟ ᱠᱚ ᱱᱟᱦᱟᱜ ᱢᱟᱭᱤᱠ ᱛᱮ᱾ ᱛᱚ ᱱᱤᱦᱟᱹᱛ ᱟᱯᱮ ᱠᱚᱧ ᱵᱟᱲᱟᱭ ᱦᱚᱪᱚ ᱯᱮᱭᱟ ᱛᱟᱵᱚᱱ᱾ ᱨᱟᱭᱨᱚᱝᱯᱩᱨ ᱥᱮᱫ ᱨᱮᱱ ᱥᱟᱞᱟᱜ ᱯᱟᱲᱟᱣ ᱟᱠᱟᱱᱟ, ᱡᱟᱦᱟᱸ ᱵᱩᱡᱷᱟᱹᱜ ᱠᱟᱱᱟ᱾ ᱨᱟᱭᱨᱚᱝᱯᱩᱨ ᱜᱮ, ᱨᱟᱭᱨᱚᱝᱯᱩᱨ ᱥᱟᱞᱟᱜ ᱜᱮ ᱯᱟᱲᱟᱣ ᱟᱠᱟᱱᱟ᱾ ᱟᱨ ᱨᱟᱭᱨᱚᱝᱯᱩᱨ ᱥᱟᱞᱟᱜ ᱯᱟᱲᱟᱣ ᱟᱠᱟᱱᱟ᱾ ᱟᱨ ᱫᱮᱠᱷᱤ ᱮᱱᱮᱡ ᱟᱵᱚᱱ ᱦᱟᱸᱜ ᱪᱮᱫ ᱞᱮᱠᱟ ᱮᱱᱮᱡ ᱠᱟᱱᱟ ᱠᱚ᱾ ᱤᱱᱟᱹ ᱦᱤᱞᱳᱜ ᱢᱟ ᱠᱚᱲᱟ ᱟᱹᱰᱤ ᱯᱷᱟᱱᱴᱟᱥᱴᱤᱠ ᱜᱮᱠᱚ ᱞᱟᱹᱭᱮᱫᱼᱟ ᱠᱚ, ᱟᱨ ᱠᱚᱲᱟ ᱜᱮᱞᱮ ᱮᱱᱮᱡᱼᱟ ᱢᱮᱱᱛᱮ ᱠᱚ ᱢᱮᱱᱮᱫᱼᱟ ᱛᱟᱦᱮᱸᱫ᱾ ᱟᱨ ᱤᱧᱟᱹᱜ ᱰᱟᱣᱩᱴ ᱢᱟ ᱱᱟᱦᱟᱜ ᱵᱟᱰᱟᱭ ᱜᱮᱭᱟ ᱯᱮ ᱪᱮᱫ ᱤᱧ ᱞᱟᱹᱜᱤᱫ ᱰᱟᱣᱩᱴ ᱮᱫ ᱛᱟᱦᱮᱸᱫ᱾ ᱛᱚ ᱮᱱᱨᱮᱦᱚᱸ ᱧᱮᱞ ᱠᱚᱣᱟ ᱱᱩᱠᱩ ᱠᱚᱲᱟ ᱜᱤᱫᱽᱨᱟᱹ ᱪᱮᱫ ᱞᱮᱠᱟ ᱠᱚ ᱮᱱᱮᱡ ᱠᱟᱱᱟ ᱱᱟᱦᱟᱜ᱾ ᱮᱞᱟ, ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱱᱤᱛᱚᱜ ᱱᱟᱦᱟᱜ ᱯᱷᱤᱞᱰ ᱮᱱᱴᱨᱤ ᱦᱩᱭᱩᱜᱼᱟ᱾ ᱟᱨ ᱠᱚᱲᱟ ᱠᱚ ᱧᱮᱞᱮᱫ ᱠᱚᱣᱟ ᱯᱮ, ᱱᱩᱠᱩ ᱨᱮᱰᱤ ᱪᱟᱵᱟᱭᱮᱱᱟ ᱠᱚ᱾ ᱟᱨ ᱡᱟᱹᱨᱥᱤ ᱠᱚ ᱦᱚᱨᱚᱜ ᱠᱮᱜᱼᱟ, ᱵᱩᱴ ᱠᱚᱠᱚ ᱦᱚᱨᱚᱜ ᱠᱮᱜᱼᱟ᱾ ᱟᱨ ᱱᱤᱛᱚᱜ ᱠᱟᱹᱴᱤᱡ ᱟᱪᱷᱟᱲᱤ ᱯᱨᱮᱭᱟᱨ ᱵᱟᱲᱟ ᱧᱚᱜ ᱠᱟᱛᱮᱫ ᱥᱮᱱᱚᱜ ᱦᱩᱭᱩᱜᱼᱟ᱾ ᱟᱨ ᱞᱚᱜᱚᱱ ᱪᱟᱵᱟᱭᱮᱱᱟ ᱠᱚ᱾ ᱟᱨ ᱧᱮᱞ ᱫᱟᱲᱮᱭᱟᱠᱚ ᱠᱟᱱᱟ ᱯᱮ ᱛᱟᱵᱚᱱ ᱠᱚᱲᱟ ᱠᱚ, ᱟᱨ ᱩᱱᱠᱩ ᱯᱮᱱᱴᱤᱝ ᱪᱟᱵᱟ ᱩᱛᱟᱹᱨ ᱜᱚᱫ ᱮᱱᱟ ᱠᱚ᱾ ᱟᱨ ᱯᱷᱤᱞᱰ ᱫᱚ ᱱᱟᱦᱟᱜ ᱠᱚ ᱮᱱᱴᱨᱤ ᱠᱮᱜᱼᱟ ᱛᱟᱵᱚᱱ ᱠᱚᱲᱟ ᱠᱚ᱾ ᱟᱨ ᱧᱮᱞᱮᱫ ᱠᱚᱣᱟ ᱯᱮ ᱛᱟᱵᱚᱱ᱾ ଫୁଟବଲ ଟିମ୍ ଏମପିଜେ ହଳଦିଆ ଜର୍ସି ରେ, ରେଡ୍ କଲର ଜର୍ସି ରେ ଆପଣ ଯୋଉ ଟିମ୍ ଦେଖୁଛନ୍ତି, ସେ ହେଉଛି ହରିଦାଗଞ୍ଜ। ᱛᱚ ᱯᱷᱟᱥᱴ ᱨᱟᱣᱩᱱᱰ ᱫᱚ ᱱᱟᱦᱟᱜ ᱟᱞᱮ ᱫᱟᱲᱮᱭᱟᱜ ᱠᱟᱱᱟᱞᱮ, ᱟᱨ ᱱᱤᱛᱚᱜ ᱥᱮᱠᱮᱱᱰ ᱨᱟᱣᱩᱱᱰ ᱮᱱᱮᱡ ᱞᱟᱹᱜᱤᱫ ᱯᱨᱚᱥᱛᱩᱛ ᱟᱠᱟᱱᱟ ᱠᱚ ᱠᱚᱲᱟ ᱠᱚ ᱛᱟᱵᱚᱱ ᱱᱟᱦᱟᱜ᱾ ᱟᱨ ᱡᱟᱦᱟᱸ ᱞᱮᱠᱟ ᱠᱚ ᱠᱟᱛᱷᱟᱭᱮᱫᱼᱟ, ᱛᱚ ᱟᱠᱚᱣᱟᱜ ᱠᱟᱛᱷᱟ ᱠᱤᱪᱷᱤᱴᱟ ᱟᱠᱚ ᱥᱚᱱᱢᱟᱱ ᱟᱠᱟᱫᱟ ᱠᱚ, ᱟᱨ ᱯᱷᱟᱥᱴ ᱨᱟᱣᱩᱱᱰ ᱫᱚ ᱫᱟᱲᱮ ᱟᱠᱟᱱᱟ᱾ ᱟᱨ ᱫᱮᱠᱷᱤ ᱵᱚ ᱥᱮᱠᱮᱱᱰ ᱨᱟᱣᱩᱱᱰ ᱪᱮᱫ ᱠᱚ ᱪᱤᱠᱟᱹᱭᱟ᱾ ᱟᱨ ᱥᱮᱠᱮᱱᱰ ᱨᱟᱣᱩᱱᱰ ᱢᱮᱪ ᱞᱟᱹᱜᱤᱫ ᱯᱨᱚᱥᱛᱩᱛᱚᱜ ᱠᱟᱱᱟ ᱠᱚ ᱡᱚᱛᱚ ᱠᱚᱲᱟ ᱱᱟᱦᱟᱜ᱾ ᱱᱚᱜᱼᱚᱭ ᱛᱟᱵᱚᱱ ᱠᱚ ᱯᱨᱮᱭᱟᱨ ᱞᱟᱹᱜᱤᱫ ᱠᱚ ᱯᱨᱚᱥᱛᱩᱛ ᱪᱟᱵᱟᱭᱮᱱᱟ᱾ ᱛᱚ ᱫᱮᱞᱟ ᱵᱚᱱ ᱱᱚᱝᱠᱟ ᱜᱮ ᱠᱚᱱᱴᱤᱱᱤᱭᱩ ᱛᱟᱦᱮᱸ ᱠᱚᱜ ᱯᱮ, ᱮᱱᱮᱡ ᱦᱚᱸ ᱠᱤᱪᱷᱩ ᱧᱮᱞ ᱦᱚᱪᱚ ᱯᱮᱭᱟ ᱪᱮᱫ ᱞᱮᱠᱟ ᱠᱚ ᱮᱱᱮᱡ ᱠᱟᱱᱟ᱾ ᱟᱨ ᱚᱱᱟ ᱮᱱᱮᱡ ᱠᱚᱦᱚᱸ ᱟᱯᱮ ᱠᱚ ᱥᱟᱢᱟᱝ ᱛᱤᱧ ᱟᱹᱜᱩᱭᱟ ᱱᱟᱦᱟᱜ ᱛᱟᱵᱚᱱ᱾ ᱫᱮᱞᱟ ᱵᱚᱱ᱾ ᱱᱤᱛᱚᱜ ᱚᱱᱟ ᱵᱚᱞ ᱴᱟᱝᱜᱽᱨᱤᱭᱟᱯᱟᱲ ᱥᱤᱫᱷᱟᱹ ᱥᱟᱛᱷᱤ ᱠᱷᱮᱞᱳᱰ ᱞᱟᱹᱜᱤᱫ ᱛᱮ ᱵᱮᱠ ᱯᱟᱥ ᱮᱢᱟᱫ ᱫᱮᱭᱟ᱾ ᱚᱱᱟ ᱵᱚᱞ ᱥᱤᱫᱷᱟᱹ ᱠᱤᱱ ᱮᱢ ᱞᱮᱫᱼᱟ ᱛᱟᱦᱮᱱ ᱨᱟᱭᱨᱚᱝᱯᱩᱨ, ᱤᱠᱷᱟᱹᱱ ᱨᱟᱭᱨᱚᱝᱯᱩᱨ ᱠᱚᱲᱟ ᱮᱢ ᱢᱟᱲᱟᱝ ᱨᱮ ᱴᱟᱝᱜᱽᱨᱤᱭᱟᱯᱟᱲ ᱠᱚᱲᱟ ᱦᱟᱜ ᱦᱚᱲᱢᱚ ᱨᱮ ᱵᱟᱡᱟᱣ ᱠᱟᱛᱮ ᱵᱚᱞ ᱵᱟᱹᱭ ᱵᱟᱹᱭ ᱛᱮ ᱥᱟᱭᱤᱰ ᱞᱟᱭᱤᱱ ᱥᱩᱨ ᱛᱮ ᱚᱸᱰᱮ ᱟᱹᱰᱤ ᱱᱟᱯᱟᱭ ᱵᱚᱞ ᱠᱤᱱ ᱫᱚᱦᱚ ᱟᱠᱟᱫ ᱟᱨᱦᱚᱸ ᱴᱟᱝᱜᱽᱨᱤᱭᱟᱯᱟᱲ, ᱴᱟᱝᱜᱽᱨᱤᱭᱟᱯᱟᱲ ᱚᱱᱟ ᱵᱚᱞ ᱟᱹᱰᱤ ᱱᱟᱯᱟᱭ ᱵᱮᱠ ᱯᱟᱥ ᱞᱮᱠᱟᱛᱮ ᱢᱟᱲᱟᱝ ᱥᱮᱫ ᱠᱤᱱ ᱤᱫᱤᱭᱟ ᱢᱮᱱᱛᱮ ᱤᱠᱷᱟᱹᱱ ᱚᱱᱟ ᱵᱚᱞ ᱵᱟᱝᱜᱮ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱨᱟᱭᱨᱚᱝᱯᱩᱨ᱾ ᱠᱷᱩᱵ ᱥᱩᱱᱫᱚᱨ ᱵᱷᱟᱵᱚ ᱨᱮ ᱠᱤᱪᱷᱩ ᱥᱚᱢᱚᱭ ᱥᱮᱱ ᱟᱠᱟᱱᱟ ᱱᱩᱠᱩᱣᱟᱜ ᱮᱱᱮᱡ, ᱪᱟᱹᱞᱩ ᱟᱠᱟᱱᱟ᱾ ᱚᱱᱟ ᱵᱚᱞ ᱵᱟᱹᱭ ᱵᱟᱹᱭ ᱛᱮ ᱢᱟᱲᱟᱝ ᱛᱮᱠᱤᱱ ᱤᱫᱤᱭᱮᱫᱼᱟ ᱟᱨᱦᱚᱸ ᱨᱟᱭᱨᱚᱝᱯᱩᱨ, ᱨᱟᱭᱨᱚᱝᱯᱩᱨ ᱚᱱᱟ ᱵᱚᱞ ᱚᱠᱚᱭ ᱮᱢᱟᱭ ᱚᱠᱚᱭ ᱫᱚ ᱵᱟᱝᱟ᱾ ᱟᱨ ᱥᱤᱫᱷᱟᱹ ᱚᱱᱟ ᱵᱚᱞ ᱵᱟᱝᱜᱮ ᱴᱟᱝᱜᱽᱨᱤᱭᱟᱯᱟᱲ ᱟᱨᱦᱚᱸ ᱚᱱᱟ ᱵᱚᱞ ᱥᱟᱵ ᱟᱠᱟᱫᱼᱟ ᱥᱟᱛᱷᱤ ᱠᱷᱮᱞᱟᱲᱤ, ᱟᱹᱰᱤ ᱱᱟᱯᱟᱭ ᱮᱢᱟᱫ ᱫᱮᱭᱟ ᱴᱟᱝᱜᱽᱨᱤᱭᱟᱯᱟᱲ ᱥᱟᱛᱷᱤ ᱠᱷᱮᱞᱟᱲᱤ ᱯᱩᱥ ᱯᱟᱥ ᱢᱟᱫᱽᱫᱷᱚᱢ ᱛᱮ ᱮᱢᱟᱫ ᱫᱮᱭᱟ ᱛᱟᱦᱮᱱ 7 ᱱᱚᱢᱵᱚᱨ ᱥᱟᱱᱚ, ᱥᱟᱱᱚ ᱪᱮᱫ ᱮ ᱪᱤᱠᱟᱹᱭᱟ, ᱵᱚᱞ ᱮ ᱥᱟᱵ ᱫᱟᱲᱮᱭᱟᱜ ᱠᱟᱱᱟ ᱪᱮ ᱵᱟᱝᱟ, ᱚᱱᱟ ᱵᱚᱞ ᱵᱟᱝᱜᱮ ᱨᱟᱭᱨᱚᱝᱯᱩᱨ ᱠᱷᱮᱞᱟᱲᱤ ᱦᱮᱡ ᱠᱟᱛᱮ ᱚᱱᱟ ᱵᱚᱞ ᱟᱹᱰᱤ ᱫᱨᱩᱛᱚ ᱜᱚᱛᱤ ᱢᱟᱲᱟᱝ ᱛᱮᱠᱤᱱ ᱤᱫᱤ ᱞᱟᱹᱜᱤᱫ ᱪᱟᱦᱟᱣ ᱟᱠᱟᱫᱼᱟ, ᱤᱠᱷᱟᱹᱱ ᱚᱱᱟ ᱵᱚᱞ ᱥᱟᱱᱚ ᱠᱳᱱᱳᱥᱤ ᱤᱫᱤ ᱨᱮᱭᱟᱜ ᱛᱟᱠ ᱵᱟᱭ ᱮᱢᱟᱫ ᱫᱮᱭᱟ, ᱟᱨᱦᱚᱸ ᱚᱱᱟ ᱵᱚᱞ ᱮ ᱧᱟᱢ ᱠᱮᱜᱼᱟ ᱴᱟᱝᱜᱽᱨᱤᱭᱟᱯᱟᱲ, ᱟᱹᱰᱤ ᱱᱟᱯᱟᱭ ᱴᱟᱝᱜᱽᱨᱤᱭᱟᱯᱟᱲ ᱦᱟᱞᱠᱟ ᱥᱟᱭ ᱴᱷᱮᱱ ᱚᱱᱟ ᱵᱚᱞ ᱮ ᱮᱢ ᱟᱠᱟᱫᱼᱟ, ᱟᱹᱰᱤ ᱱᱟᱯᱟᱭ ᱢᱟᱲᱟᱝ ᱛᱮ ᱟᱨᱦᱚᱸ ᱮᱢᱟᱫ ᱫᱮᱭᱟ ᱥᱟᱭ, ᱮᱢᱟᱫ ᱫᱮᱭᱟ 3 ᱱᱚᱢᱵᱚᱨ ᱫᱩᱠᱷᱚ ᱴᱷᱮᱱ, ᱫᱩᱠᱷᱚᱭ ᱮᱢᱟᱫ ᱫᱮᱭᱟ ᱜᱮᱰᱩ, ᱜᱮᱰᱩ ᱚᱱᱟ ᱵᱚᱞ ᱴᱷᱤᱠ ᱵᱷᱟᱵᱚ ᱨᱮ ᱥᱟᱱᱚ ᱵᱟᱭ ᱮᱢ ᱫᱟᱲᱮ ᱟᱠᱟᱫ ᱚᱱᱟ ᱵᱚᱞ ᱟᱨᱦᱚᱸ ᱜᱮᱰᱩ ᱴᱷᱮᱱ ᱜᱮ, ᱜᱮᱰᱩ ᱥᱤᱫᱷᱟᱹ ᱠᱨᱚᱥ ᱞᱮᱭᱟ ᱛᱟᱦᱮᱱ ᱤᱠᱷᱟᱹᱱ ᱢᱚᱡᱩᱫ ᱛᱟᱦᱮᱸ ᱠᱟᱱᱟᱭ ᱜᱳᱞᱠᱤᱯᱚᱨ, ᱟᱹᱰᱤ ᱱᱟᱯᱟᱭ ᱠᱤᱯᱤᱝ ᱛᱟᱦᱮᱸ ᱠᱟᱱᱟ ᱨᱟᱭᱨᱚᱝᱯᱩᱨ ᱜᱳᱞᱠᱤᱯᱚᱨᱟᱜ᱾ ᱚᱱᱟ ᱵᱚᱞ ᱟᱨᱦᱚᱸ ᱱᱤᱛᱚᱜ ᱨᱟᱭᱨᱚᱝᱯᱩᱨ ᱟᱹᱰᱤ ᱱᱟᱯᱟᱭ ᱫᱨᱩᱛᱚ ᱜᱚᱛᱤ ᱨᱮ ᱢᱟᱲᱟᱝ ᱛᱮ ᱤᱫᱤ ᱞᱟᱹᱜᱤᱫ ᱪᱟᱦᱟᱣ ᱟᱠᱟᱫ ᱥᱟᱛᱷᱤ ᱠᱷᱮᱞᱟᱲᱤ, ᱟᱨ ᱮᱢᱟᱭ ᱪᱮ ᱵᱟᱝᱟ ᱚᱱᱟ ᱵᱚᱞ ᱮᱢ ᱢᱟᱲᱟᱝ ᱨᱮ ᱟᱨᱦᱚᱸ ᱴᱟᱝᱜᱽᱨᱤᱭᱟᱯᱟᱲ ᱠᱷᱮᱞᱟᱲᱤ ᱟᱹᱰᱤ ᱱᱟᱯᱟᱭ ᱚᱱᱟ ᱵᱚᱞ ᱥᱤᱫᱷᱟᱹ ᱠᱤᱱ ᱠᱚᱞᱥᱟ ᱠᱮᱜᱼᱟ ᱥᱟᱭᱤᱰ ᱞᱟᱭᱤᱱ ᱵᱟᱦᱨᱮ ᱛᱮ ᱟᱣᱩᱴ ᱛᱷᱨᱩ ᱨᱟᱭᱨᱚᱝᱯᱩᱨ᱾ ᱠᱷᱩᱵ ᱥᱩᱱᱫᱚᱨ ᱵᱷᱟᱵᱚ ᱨᱮ ᱚᱱᱟ ᱵᱚᱞ ᱨᱟᱭᱨᱚᱝᱯᱩᱨ ᱠᱷᱮᱞᱟᱲᱤ ᱵᱟᱹᱭ ᱵᱟᱹᱭ ᱛᱮ ᱢᱟᱲᱟᱝ ᱛᱮᱠᱤᱱ ᱜᱩᱰᱨᱟᱹᱣ ᱤᱫᱤᱭᱮᱜᱼᱟ᱾ ᱟᱹᱰᱤ ᱱᱟᱯᱟᱭ, ᱚᱠᱚᱭ ᱠᱤᱱ ᱮᱢᱟᱭᱟ ᱚᱠᱚᱭ ᱫᱚ ᱵᱟᱝᱟ, ᱟᱡ ᱴᱷᱮᱱ ᱫᱚᱦᱚ ᱟᱠᱟᱫᱼᱟ᱾ ᱮᱲᱮ ᱞᱟᱹᱜᱤᱫ ᱮ ᱪᱟᱦᱟᱣ ᱟᱠᱟᱫᱼᱟ ᱢᱤᱫᱴᱟᱝ ᱠᱷᱮᱞᱟᱲᱤ, ᱚᱱᱟ ᱵᱚᱞ ᱟᱹᱰᱤ ᱱᱟᱯᱟᱭ ᱮᱨᱮᱲ ᱠᱟᱛᱮ ᱢᱟᱲᱟᱝ ᱛᱮ ᱤᱫᱤ ᱟᱠᱟᱫᱼᱟ᱾ ᱦᱩᱭ ᱫᱟᱲᱮᱭᱟᱜᱼᱟ ᱵᱤᱯᱚᱫ ᱴᱟᱝᱜᱽᱨᱤᱭᱟᱯᱟᱲ ᱪᱮᱛᱟᱱ ᱨᱮ, ᱤᱠᱷᱟᱹᱱ ᱚᱱᱟ ᱵᱚᱞ ᱵᱟᱝᱜᱮ᱾ ᱥᱤᱫᱷᱟᱹ ᱠᱨᱚᱥ ᱞᱮᱭᱟ ᱠᱤᱱ ᱮᱵᱚᱝ ᱦᱮᱰᱟᱨ ᱢᱟᱫᱽᱫᱷᱚᱢ ᱛᱮ ᱥᱤᱫᱷᱟᱹ ᱱᱮᱴ ᱨᱮ᱾ ᱟᱨ 1-0 ᱜᱳᱞ ᱢᱟᱲᱟᱝ ᱨᱮ ᱛᱟᱦᱮᱸᱭᱮᱱᱟᱭ ᱨᱟᱭᱨᱚᱝᱯᱩᱨ᱾ ᱠᱷᱩᱵ ᱥᱩᱱᱫᱚᱨ ᱵᱷᱟᱵᱚ ᱨᱮ ᱨᱟᱭᱨᱚᱝᱯᱩᱨ ᱠᱷᱮᱞᱟᱲᱤ ᱚᱱᱟ ᱵᱚᱞ ᱠᱤᱱ ᱠᱚᱞᱥᱟ ᱠᱮᱜᱼᱟ᱾ ᱞᱮᱯᱷᱴ ᱟᱣᱩᱴ ᱞᱟᱹᱜᱤᱫ ᱛᱮ ᱞᱮᱯᱷᱴ ᱟᱣᱩᱴ ᱥᱤᱫᱷᱟᱹ ᱚᱱᱟ ᱠᱤᱱ ᱨᱚᱜ ᱠᱷᱟᱹᱲ ᱠᱮᱜᱼᱟ ᱜᱚᱞᱤ ᱵᱷᱤᱛᱟᱹᱨ ᱛᱮ᱾ ᱟᱫᱚ ᱱᱤᱛᱚᱜ ᱫᱚ ᱱᱟᱦᱟᱜ ᱥᱮᱠᱮᱱᱰ ᱨᱟᱣᱩᱱᱰ ᱢᱮᱪ ᱫᱚ ᱦᱟᱨᱟᱣ ᱦᱩᱭ ᱟᱠᱟᱱᱟ ᱟᱨ ᱨᱟᱭᱨᱚᱝᱯᱩᱨ ᱥᱟᱞᱟᱜ, ᱟᱨ ᱜᱳᱞ ᱡᱚᱢ ᱦᱩᱭᱮᱱᱟ᱾ ᱟᱨ ᱡᱮᱦᱳ ᱥᱚᱝᱜᱷᱚᱨᱥᱚ ᱫᱚ ᱢᱮᱪ ᱫᱚ ᱵᱮᱥ ᱜᱮ ᱦᱩᱭ ᱞᱮᱱᱟ᱾ ᱛᱚ ᱜᱳᱞᱠᱤᱯᱚᱨ ᱴᱷᱤᱠ ᱵᱷᱟᱵᱚ ᱨᱮ ᱚᱱᱠᱟ ᱵᱟᱭ ᱢᱚᱡᱩᱫ ᱵᱟᱭ ᱛᱟᱦᱮᱸ ᱞᱮᱱᱟ, ᱡᱟᱦᱟᱸ ᱞᱮᱠᱟ ᱟᱡ ᱮ ᱞᱟᱹᱭᱮᱫ ᱛᱟᱦᱮᱸᱫ ᱡᱮ ᱤᱧᱤᱧ ᱰᱟᱭᱤᱵᱷ ᱠᱟᱛᱮ ᱚᱰᱚᱠᱟᱹᱧ ᱡᱚᱛᱚ ᱵᱚᱞ, ᱛᱚ ᱚᱱᱠᱟ ᱫᱚ ᱵᱟᱝ ᱦᱩᱭ ᱞᱮᱱᱟ᱾ ᱟᱨ ᱜᱚᱞᱤ ᱦᱚᱸ ᱴᱷᱤᱠ ᱵᱷᱟᱵᱚ ᱨᱮ ᱵᱟᱭ ᱯᱨᱚᱢᱟᱱ ᱫᱟᱲᱮᱭᱟᱫᱼᱟ᱾ ᱟᱨ ᱚᱱᱟ ᱥᱟᱞᱟᱜ ᱛᱮ ᱜᱚᱞᱤ ᱥᱩᱢᱩᱝ ᱫᱚ ᱵᱟᱝᱟ, ᱟᱨ ᱮᱱᱮᱡ ᱠᱚᱦᱚᱸ ᱰᱤᱯᱷᱮᱱᱥ ᱠᱚᱦᱚᱸ ᱟᱹᱰᱤ ᱞᱩᱡᱟᱨ ᱮᱱᱟ᱾ ᱟᱨ ᱤᱧ ᱢᱟᱲᱟᱝ ᱠᱷᱚᱱ ᱜᱤᱧ ᱞᱟᱹᱭᱮᱫ ᱛᱟᱦᱮᱸᱫ ᱯᱨᱮᱠᱴᱤᱥ ᱦᱚᱸ ᱱᱩᱠᱩ ᱚᱱᱠᱟ ᱡᱳᱨ ᱵᱟᱠᱚ ᱯᱨᱮᱠᱴᱤᱥ ᱟᱠᱟᱫᱼᱟ᱾ ᱟᱨ ᱡᱟᱦᱟᱸ ᱠᱤ ᱵᱚᱰᱚ ᱴᱩᱨᱱᱟᱢᱮᱱᱴ ᱫᱚ ᱤᱱᱠᱟᱹᱱ ᱠᱚᱢ ᱯᱞᱮᱭᱟᱨ ᱫᱚ ᱵᱟᱠᱚ ᱦᱤᱡᱩᱜᱼᱟ, ᱢᱟᱨᱟᱝ ᱢᱟᱨᱟᱝ ᱯᱞᱮᱭᱟᱨ ᱠᱚ ᱦᱤᱡᱩᱜᱼᱟ᱾ ᱟᱨ ᱡᱟᱦᱟᱸ ᱠᱤ ᱠᱤᱪᱷᱤ ᱴᱮᱱᱰᱚᱨ ᱯᱞᱮᱭᱟᱨ ᱦᱚᱸᱠᱚ ᱟᱹᱜᱩ ᱠᱚᱣᱟ ᱠᱚ᱾ ᱛᱚ ᱤᱠᱷᱟᱹᱱ ᱟᱵᱚ ᱫᱚ ᱱᱟᱦᱟᱜ ᱴᱮᱱᱰᱚᱨ ᱯᱞᱮᱭᱟᱨ ᱠᱚᱫᱚ ᱵᱟᱝᱟ, ᱟᱵᱚᱨᱮᱱ ᱠᱚᱲᱟ ᱜᱮ ᱮᱱᱮᱡ ᱠᱮᱜᱼᱟ ᱠᱚ᱾ ᱟᱨ ᱟᱠᱚ ᱦᱚᱸ ᱮᱱᱮᱡ ᱠᱚ ᱪᱮᱫᱚᱜ ᱢᱟ᱾ ᱟᱨ ᱡᱟᱦᱳ ᱢᱟᱨᱟᱝ ᱢᱟᱨᱟᱝ ᱴᱤᱢ ᱠᱚ ᱥᱟᱞᱟᱜ ᱦᱚᱸᱠᱚ ᱮᱱᱮᱡ ᱠᱮᱜᱼᱟ᱾ ᱟᱨ ᱠᱤᱪᱷᱤ ᱦᱚᱸ ᱠᱚ ᱵᱩᱫᱽᱫᱷᱤ ᱜᱮᱭᱟᱱ ᱦᱚᱸ ᱵᱚᱞᱚ ᱧᱚᱜ ᱮᱱᱟ, ᱦᱮᱨᱟᱣᱮᱱᱟ ᱠᱚ, ᱵᱩᱫᱽᱫᱷᱤ ᱜᱮᱭᱟᱱ ᱦᱚᱸ ᱵᱚᱞᱚᱭᱮᱱᱟ, ᱪᱮᱫ ᱠᱷᱟᱹᱛᱤᱨ ᱦᱮᱨᱟᱣᱮᱱᱟ, ᱦᱩᱭᱮᱱᱟ᱾ ᱟᱨ ᱵᱤᱱᱟᱹ ᱴᱮᱱᱰᱚᱨ ᱠᱟᱛᱮ ᱠᱚ ᱮᱱᱮᱡ ᱟᱠᱟᱫᱼᱟ ᱟᱵᱚᱨᱮᱱ ᱯᱞᱮᱭᱟᱨ ᱜᱮ, ᱟᱹᱰᱤ ᱵᱮᱥ ᱦᱩᱭ ᱟᱠᱟᱱᱟ᱾ ᱚᱱᱟ ᱦᱚᱸ ᱯᱟᱨᱯᱷᱚᱨᱢᱮᱱᱥ ᱵᱮᱥ ᱜᱮ ᱛᱟᱦᱮᱸ ᱠᱟᱱ ᱛᱟᱦᱮᱸᱫ, ᱧᱮᱞ ᱞᱮᱫ ᱜᱮᱭᱟ ᱯᱮ ᱟᱯᱮ ᱦᱚᱸ, ᱠᱤᱪᱷᱤ ᱚᱱᱟ ᱨᱮᱭᱟᱜ ᱡᱷᱚᱞᱚᱠ ᱦᱚᱸᱧ ᱧᱮᱞ ᱦᱚᱪᱚᱣᱟᱫ ᱯᱮ ᱛᱟᱦᱮᱸᱫ᱾ ᱛᱚ ᱱᱚᱣᱟ ᱵᱷᱤᱰᱤᱭᱳ ᱧᱮᱞ ᱠᱟᱛᱮ ᱟᱯᱮ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱵᱟᱲᱟᱭ ᱦᱚᱪᱚᱧ ᱯᱮ ᱛᱟᱵᱚᱱ᱾ ᱟᱨᱦᱚᱸ ᱱᱚᱝᱠᱟ ᱜᱮ ᱱᱟᱦᱟᱜ ᱵᱮᱥ ᱵᱮᱥ ᱠᱚᱱᱴᱮᱱᱴ ᱜᱮ ᱱᱟᱦᱟᱜ ᱟᱹᱜᱩ ᱠᱟᱛᱮᱧ ᱦᱤᱡᱩᱜᱼᱟ ᱛᱟᱵᱚᱱ᱾ ᱟᱨ ᱵᱷᱤᱰᱤᱭᱳ ᱠᱚ ᱥᱮᱭᱟᱨ ᱧᱚᱜ ᱯᱮ ᱛᱟᱵᱚᱱ, ᱟᱨ ᱠᱩᱥᱤᱭᱟᱜ ᱠᱷᱟᱱ ᱢᱤᱢᱤᱫᱴᱤᱡ ᱞᱟᱭᱤᱠ ᱧᱚᱜ ᱢᱟ ᱛᱟᱵᱚᱱ᱾